ᱞᱚᱵᱚ ᱦᱟᱸᱥᱫᱟᱜ ᱨᱤᱱ ᱞᱚᱵᱷᱚᱨ ᱮ ᱥᱩᱭᱥᱟᱭᱤᱰ ᱟᱠᱟᱫ᱾ 12 ᱛᱟᱹᱨᱤᱠᱷ ᱦᱤᱞᱳᱜ ᱞᱚᱵᱚ ᱦᱟᱸᱥᱫᱟᱜ ᱨᱤᱱ ᱞᱚᱵᱷᱚᱨ ᱡᱟᱦᱟᱸᱭ ᱛᱟᱦᱮᱸ ᱠᱟᱱᱟ, ᱩᱱᱤ ᱥᱩᱭᱥᱟᱭᱤᱰ ᱟᱠᱟᱫ᱾ ᱟᱨ ᱪᱮᱫᱟᱜ ᱮ ᱥᱩᱭᱥᱟᱭᱤᱰ ᱟᱠᱟᱫ, ᱱᱚᱣᱟ ᱠᱟᱛᱷᱟ ᱟᱸᱡᱚᱢ ᱠᱟᱛᱮ ᱯᱩᱨᱟᱹ ᱫᱩᱱᱤᱭᱟᱹᱭ ᱛᱟᱡᱩᱵ ᱩᱛᱟᱹᱨ ᱟᱠᱟᱱᱟ᱾ ᱫᱚ ᱞᱚᱵᱚ ᱦᱟᱸᱥᱫᱟᱜ ᱟᱡ ᱥᱟᱞᱟᱜ ᱪᱮᱫ ᱞᱮᱠᱟ ᱱᱚᱝᱠᱟᱭ ᱵᱮᱵᱷᱟᱨ ᱠᱮᱜᱼᱟ, ᱪᱮᱫ ᱞᱮᱠᱟ ᱱᱚᱝᱠᱟ ᱮᱲᱮ ᱠᱟᱛᱷᱟᱭ ᱞᱟᱹᱭ ᱟᱫᱮᱭᱟ? ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱳ ᱥᱟᱱᱛᱟᱲᱤ ᱱᱤᱭᱩᱡᱽ᱾ ᱞᱚᱵᱚ ᱦᱟᱸᱥᱫᱟᱜ ᱨᱤᱱ ᱞᱚᱵᱷᱚᱨ ᱡᱟᱦᱟᱸᱭ ᱛᱟᱦᱮᱸ ᱠᱟᱱᱟ, ᱩᱱᱤ ᱵᱮᱝᱜᱟᱞᱳᱨ ᱨᱮ 12 ᱛᱟᱹᱨᱤᱠᱷ ᱦᱤᱞᱳᱜ ᱮ ᱥᱩᱭᱥᱟᱭᱤᱰ ᱟᱠᱟᱫᱼᱟ ᱟᱨ 13 ᱛᱟᱹᱨᱤᱠᱷ ᱦᱤᱞᱳᱜ ᱟᱡᱟᱜ ᱰᱮᱰ ᱵᱚᱰᱤ ᱠᱚ ᱛᱚᱯᱟ ᱟᱠᱟᱫᱼᱟ, ᱪᱮ ᱢᱤᱫᱴᱟᱝ ᱵᱟᱭ ᱟᱠᱟᱫᱼᱟ ᱠᱚ᱾ ᱱᱚᱣᱟ ᱠᱷᱚᱵᱚᱨ ᱱᱤᱛᱚᱝ ᱥᱳᱥᱟᱞ ᱢᱤᱰᱤᱭᱟ ᱨᱮ ᱡᱳᱨᱫᱟᱨ ᱫᱚᱢᱮ ᱠᱷᱚᱱ ᱫᱚᱢᱮ ᱵᱷᱟᱭᱨᱟᱞᱚᱜ ᱠᱟᱱᱟ᱾ ᱢᱮᱱᱠᱷᱟᱱ ᱪᱮᱫᱟᱜ ᱮ ᱥᱩᱭᱥᱟᱭᱤᱰ ᱠᱮᱜᱼᱟ, ᱱᱚᱣᱟ ᱠᱟᱛᱷᱟ ᱫᱚ ᱟᱹᱰᱤ ᱠᱚᱢ ᱧᱮᱞ ᱧᱟᱢᱚᱜ ᱠᱟᱱᱟ ᱥᱳᱥᱟᱞ ᱢᱤᱰᱤᱭᱟ ᱨᱮ᱾ ᱫᱚ ᱩᱱᱤ ᱠᱩᱲᱤ ᱪᱮᱫᱟᱜ ᱮ ᱥᱩᱭᱥᱟᱭᱤᱰ ᱠᱮᱜᱼᱟ? ᱱᱤᱛᱚᱝ ᱢᱮᱱᱚᱜᱚᱜ ᱠᱟᱱᱟ ᱫᱚ ᱞᱚᱵᱚ ᱦᱟᱸᱥᱫᱟᱜ ᱩᱱᱤ ᱫᱷᱳᱠᱟᱭ ᱮᱢᱟᱫᱮᱭᱟ, ᱚᱱᱟ ᱠᱷᱟᱹᱛᱤᱨ ᱥᱩᱭᱥᱟᱭᱤᱰᱚᱜ ᱠᱟᱱᱟ᱾ ᱚᱠᱟ ᱞᱮᱠᱟᱱ ᱫᱷᱳᱠᱟᱭ ᱮᱢᱟᱫᱮᱭᱟ, ᱱᱚᱣᱟ ᱱᱚᱰᱮ ᱠᱩᱠᱞᱤ ᱦᱤᱡᱩᱜᱼᱟ᱾ ᱫᱚ ᱞᱚᱵᱚ ᱦᱟᱸᱥᱫᱟᱜ ᱟᱡ ᱨᱤᱱ ᱵᱟᱨᱭᱟ ᱵᱟᱹᱦᱩ ᱢᱮᱱᱟᱜ ᱟᱠᱟᱫ ᱠᱤᱱᱟ ᱟᱨ ᱵᱟᱨᱭᱟ ᱵᱟᱹᱦᱩ ᱨᱤᱱ ᱢᱤᱢᱤᱫᱴᱟᱝ ᱜᱤᱫᱟᱹᱨ ᱢᱮᱱᱟᱜ ᱟᱠᱟᱫ ᱠᱤᱱᱟ, ᱱᱚᱣᱟ ᱠᱟᱛᱷᱟ ᱱᱤᱛᱚᱝ ᱡᱳᱨᱫᱟᱨ ᱯᱟᱥᱱᱟᱜ ᱠᱟᱱᱟ᱾ ᱱᱚᱣᱟ ᱛᱟᱭᱚᱢ ᱟᱵᱚ ᱦᱚᱸ ᱜᱟᱞᱢᱟᱨᱟᱣ ᱞᱟᱹᱜᱤᱫ ᱵᱚ ᱪᱮᱥᱴᱟ ᱠᱮᱜᱼᱟ, ᱪᱮ ᱢᱤᱫᱴᱟᱝ ᱟᱵᱚ ᱦᱚᱸ ᱤᱱᱠᱩᱣᱟᱨᱤ ᱞᱟᱹᱜᱤᱫ ᱵᱚ ᱨᱤᱠᱟᱹ ᱠᱮᱜᱼᱟ, ᱫᱚ ᱛᱤᱱᱟᱹᱝ ᱥᱟᱹᱨᱤ ᱞᱚᱵᱚ ᱦᱟᱸᱥᱫᱟᱜ ᱨᱤᱱ ᱵᱟᱨᱭᱟ ᱵᱟᱹᱦᱩ ᱟᱨ ᱵᱟᱨᱭᱟ ᱜᱤᱫᱟᱹᱨ ᱠᱟᱛᱷᱟ᱾ ᱟᱵᱚ ᱦᱚᱸ ᱟᱠᱚ ᱴᱚᱞᱟ ᱨᱤᱱ ᱦᱚᱲ ᱠᱚ ᱥᱟᱞᱟᱜ ᱯᱷᱳᱱ ᱠᱚᱛᱮ ᱵᱚ ᱨᱚᱯᱚᱲᱮᱱᱟ ᱟᱨ ᱩᱱᱠᱩ ᱦᱚᱲ ᱠᱚᱦᱚᱸ ᱠᱚ ᱞᱟᱹᱭ ᱠᱮᱜᱼᱟ ᱫᱚ ᱱᱚᱣᱟ ᱠᱟᱛᱷᱟ ᱫᱚ ᱥᱟᱹᱨᱤ ᱜᱮᱭᱟ, ᱞᱚᱵᱚ ᱦᱟᱸᱥᱫᱟᱜ ᱨᱤᱱ ᱵᱟᱨᱭᱟ ᱵᱟᱹᱦᱩ ᱟᱨ ᱵᱟᱨᱭᱟ ᱜᱤᱫᱟᱹᱨ, ᱢᱮᱱᱠᱷᱟᱱ ᱱᱤᱛᱚᱝ ᱫᱚ ᱩᱱᱠᱤᱱ ᱫᱚ ᱵᱟᱹᱱᱩᱜ ᱟᱠᱟᱫ ᱠᱤᱱᱟ ᱟᱠᱚ ᱚᱲᱟᱜ ᱨᱮᱫᱚ᱾ ᱱᱩᱭ ᱥᱟᱞᱟᱜ ᱡᱟᱦᱟᱸᱭ ᱵᱟᱯᱞᱟ ᱠᱚᱜᱼᱟ ᱦᱤᱱᱟᱹᱝ, ᱱᱩᱭ ᱡᱟᱦᱟᱸᱭ ᱞᱚᱵᱷᱚᱨ ᱛᱟᱭ ᱛᱟᱦᱮᱸ ᱠᱟᱱᱟ, ᱱᱩᱭ ᱫᱚ ᱦᱤᱱᱟᱹᱝ 3 ᱱᱚᱢᱵᱚᱨ ᱵᱟᱹᱦᱩ ᱛᱟᱭᱮ ᱵᱮᱱᱟᱣ ᱠᱚᱣᱟ, ᱱᱚᱣᱟ ᱠᱟᱛᱷᱟ ᱫᱚ ᱥᱟᱹᱨᱤ ᱜᱮᱭᱟ᱾ ᱟᱨ ᱟᱠᱚ ᱚᱲᱟᱜ ᱦᱚᱲ ᱠᱚ ᱪᱮ ᱵᱮᱝᱜᱟᱞᱳᱨ ᱨᱤᱱ ᱛᱤᱱᱟᱹᱜ ᱜᱟᱱ ᱦᱚᱲ ᱠᱚ ᱥᱟᱞᱟᱜ ᱜᱟᱞᱢᱟᱨᱟᱣᱮᱫ ᱠᱷᱟᱱ ᱵᱟᱲᱟᱭᱚᱜ ᱠᱟᱱᱟ ᱫᱚ, ᱩᱱᱤ ᱠᱩᱲᱤ ᱡᱟᱦᱟᱸ ᱞᱮᱠᱟ ᱱᱚᱣᱟ ᱠᱟᱛᱷᱟᱭ ᱵᱟᱲᱟᱭ ᱠᱮᱜᱼᱟ ᱫᱚ ᱞᱚᱵᱚ ᱦᱟᱸᱥᱫᱟ ᱨᱤᱱ ᱵᱟᱨᱭᱟ ᱵᱟᱹᱦᱩ ᱟᱨ ᱵᱟᱨᱭᱟ ᱜᱤᱫᱟᱹᱨ, ᱟᱡ ᱯᱩᱨᱟᱹ ᱦᱟᱨᱴ ᱮᱴᱟᱠ ᱩᱛᱟᱹᱨ ᱮᱱᱟᱭ, ᱢᱮᱱᱫᱚ ᱢᱤᱫᱴᱟᱝ ᱟᱪᱚᱢᱵᱤᱛ ᱮᱱᱟᱭ, ᱚᱠᱟ ᱞᱮᱠᱟᱨᱮ ᱱᱚᱣᱟ ᱦᱩᱭ ᱫᱟᱲᱮᱭᱟᱜᱼᱟ, ᱚᱠᱟ ᱞᱮᱠᱟᱨᱮ ᱢᱟᱲᱟᱝ ᱨᱮ ᱵᱟᱭ ᱞᱟᱹᱭ ᱟᱹᱫᱤᱧᱟ᱾ ᱱᱚᱣᱟ ᱤᱫᱤ ᱠᱟᱛᱮ ᱟᱹᱰᱤ ᱫᱤᱱ ᱠᱷᱚᱱ, ᱢᱟᱱᱮ ᱛᱤᱱᱟᱹᱜ ᱫᱤᱱ ᱢᱟᱲᱟᱝ ᱠᱷᱚᱱ ᱜᱮ ᱟᱠᱚ ᱯᱷᱨᱮᱱᱰ ᱥᱚᱨᱠᱚᱞ ᱵᱷᱤᱛᱤᱨ ᱨᱮ ᱢᱤᱫᱴᱟᱝ ᱛᱚᱨᱠᱚ ᱵᱤᱛᱚᱨᱠᱚ ᱜᱟᱯᱟᱞᱢᱟᱨᱟᱣ ᱪᱟᱞᱟᱜ ᱠᱟᱱ ᱛᱟᱦᱮᱸ ᱫᱚ᱾ ᱛᱚ ᱚᱠᱟ ᱞᱮᱠᱟᱨᱮ ᱱᱚᱣᱟ ᱵᱚ ᱥᱚᱨᱴ ᱟᱣᱩᱴᱟ, ᱚᱠᱟ ᱞᱮᱠᱟᱨᱮ ᱱᱚᱣᱟ ᱜᱟᱞᱢᱟᱨᱟᱣ ᱠᱟᱛᱮ ᱵᱚ ᱥᱚᱢᱟᱫᱷᱟᱱᱟ, ᱡᱟᱦᱟᱸ ᱦᱩᱭ ᱟᱠᱟᱱᱟ ᱦᱩᱭ ᱟᱠᱟᱱᱟ, ᱢᱮᱱᱠᱷᱟᱱ ᱚᱱᱟ ᱵᱟᱭ ᱥᱚᱢᱟᱫᱷᱟᱱ ᱞᱮᱱᱟ᱾ ᱟᱨ ᱩᱱᱤ ᱟᱡ ᱨᱤᱱ ᱞᱚᱵᱷᱚᱨ ᱡᱟᱦᱟᱸᱭ ᱛᱟᱦᱮᱸ ᱠᱟᱱᱟᱭ, ᱩᱱᱤ ᱥᱩᱭᱥᱟᱭᱤᱰ ᱠᱮᱜᱼᱟᱭ᱾ ᱟᱡ ᱮ ᱥᱩᱭᱥᱟᱭᱤᱰ ᱠᱮᱫ ᱛᱟᱭᱚᱢ ᱯᱩᱨᱟᱹ ᱥᱟᱱᱟᱢ ᱜᱷᱚᱴᱚᱱᱟ ᱥᱟᱢᱟᱝ ᱛᱮ ᱦᱮᱡ ᱟᱠᱟᱱᱟ᱾ ᱱᱤᱛᱚᱝ ᱵᱷᱳᱨ ᱡᱟᱦᱟᱸ ᱛᱤᱱᱟᱹᱝ ᱜᱷᱚᱴᱚᱱᱟ, ᱡᱟᱦᱟᱸ ᱛᱤᱱᱟᱹᱝ ᱠᱷᱚᱵᱚᱨ ᱥᱟᱢᱟᱝ ᱛᱮ ᱦᱤᱡᱩᱜ ᱠᱟᱱᱟ, ᱟᱨ ᱟᱨᱦᱚᱸ ᱱᱟᱜ ᱥᱚᱢᱚᱭ ᱯᱟᱨᱚᱢ ᱤᱫᱤᱭᱮᱱ ᱠᱷᱟᱱ ᱵᱟᱹᱭ ᱵᱟᱹᱭ ᱛᱮ ᱟᱨ ᱟᱹᱰᱤᱜᱟᱱ ᱠᱷᱚᱵᱚᱨ ᱦᱚᱸ ᱱᱟᱜ ᱦᱤᱡᱩᱜᱼᱟ, ᱟᱹᱰᱤᱜᱟᱱ ᱠᱟᱛᱷᱟ ᱦᱚᱸ ᱱᱟᱜ ᱵᱟᱲᱟᱭᱚᱜᱼᱟ᱾ ᱛᱚ ᱥᱟᱹᱨᱤᱭᱟᱜ ᱪᱮᱫ ᱠᱟᱱᱟ, ᱩᱨᱠᱩᱛ ᱨᱮ ᱪᱮᱫ ᱪᱮᱫ ᱜᱷᱚᱴᱚᱱᱟ ᱦᱩᱭ ᱞᱮᱱᱟ, ᱞᱚᱵᱚ ᱪᱮᱛᱟᱱ ᱨᱮ ᱱᱤᱛᱚᱝ FIR ᱦᱚᱸ ᱦᱩᱭ ᱟᱠᱟᱱᱟ, ᱞᱚᱵᱚ ᱚᱱᱟ ᱤᱱᱠᱩᱣᱟᱨᱤ ᱨᱮᱠᱚ ᱟᱹᱜᱩᱭᱮᱭᱟ ᱪᱮ ᱵᱟᱝ, ᱦᱚᱭᱛᱳ ᱞᱚᱵᱚ ᱟᱨᱮᱥᱴ ᱦᱚᱸᱭ ᱟᱨᱮᱥᱴ ᱫᱟᱲᱮᱭᱟᱜᱼᱟ, ᱱᱚᱝᱠᱟ ᱢᱤᱫᱴᱟᱝ ᱠᱟᱛᱷᱟ ᱦᱤᱡᱩᱜ ᱠᱟᱱᱟ᱾ ᱢᱮᱱᱠᱷᱟᱱ ᱱᱚᱣᱟ ᱠᱚ ᱱᱤᱛᱚᱝ ᱵᱟᱭ ᱯᱷᱩᱨᱪᱟᱹ ᱥᱟᱺᱦᱤᱡ ᱵᱟᱭ ᱵᱟᱲᱟᱭᱚᱜ ᱠᱟᱱᱟ᱾ ᱵᱟᱹᱭ ᱵᱟᱹᱭ ᱛᱮ ᱱᱟᱦᱟᱜ ᱥᱚᱢᱚᱭ ᱡᱟᱦᱟᱸ ᱞᱮᱠᱟ ᱯᱟᱨᱚᱢ ᱤᱫᱤᱜᱼᱟ, ᱚᱱᱠᱟ ᱜᱮ ᱵᱟᱲᱟᱭᱚᱜᱼᱟ᱾ ᱛᱚ ᱞᱚᱵᱚ ᱨᱤᱱ ᱯᱨᱚᱠᱩᱛ ᱨᱮ ᱵᱟᱨᱭᱟ ᱵᱟᱹᱦᱩ ᱢᱮᱱᱟᱜ ᱠᱤᱱᱟ ᱪᱮ ᱵᱟᱝ ᱜᱮ, ᱞᱚᱵᱚ ᱠᱷᱟᱹᱛᱤᱨ ᱩᱱᱤ ᱥᱩᱭᱥᱟᱭᱤᱰ ᱠᱮᱜᱼᱟᱭ ᱪᱮ ᱵᱟᱝ ᱜᱮ, ᱞᱚᱵᱚ ᱠᱷᱟᱹᱛᱤᱨ ᱪᱮ ᱞᱚᱵᱚ ᱛᱮᱠᱚ ᱟᱠᱚ ᱯᱷᱨᱮᱱᱰ ᱥᱚᱨᱠᱚᱞ ᱨᱮ ᱡᱟᱦᱟᱸ ᱢᱮᱱᱟᱜ ᱠᱚᱣᱟ, ᱩᱱᱠᱩ ᱠᱚ ᱡᱮᱛᱮ ᱚᱱᱟ ᱡᱩᱢ ᱢᱤᱴᱤᱝ ᱨᱮ ᱪᱮ ᱢᱤᱫᱴᱟᱝ ᱵᱷᱤᱰᱤᱭᱳ ᱠᱚᱞ ᱠᱟᱛᱮ ᱜᱟᱯᱟᱞᱢᱟᱨᱟᱣ ᱪᱮᱫ ᱞᱮᱠᱟ ᱠᱚ ᱜᱟᱯᱟᱞᱢᱟᱨᱟᱣ ᱠᱟᱱ ᱛᱟᱦᱮᱸᱫ, ᱚᱱᱟ ᱥᱟᱱᱟᱢᱟᱜ ᱱᱟᱦᱟᱜ ᱱᱤᱛᱚᱝ ᱵᱟᱹᱭ ᱵᱟᱹᱭ ᱛᱮ ᱥᱟᱢᱟᱝ ᱛᱮ ᱦᱤᱡᱩᱜᱼᱟ᱾ ᱯᱷᱤᱞᱦᱟᱞ ᱱᱤᱛᱚᱝ ᱱᱚᱣᱟ ᱠᱷᱚᱵᱚᱨ ᱦᱤᱡᱩᱜ ᱠᱟᱱᱟ ᱫᱚ ᱞᱚᱵᱚ ᱦᱟᱸᱥᱫᱟ ᱨᱤᱱ ᱜᱟᱨᱞᱯᱷᱨᱮᱱᱰ ᱡᱟᱦᱟᱸᱭ ᱛᱟᱦᱮᱸ ᱠᱟᱱᱟᱭ, ᱩᱱᱤ ᱥᱩᱭᱥᱟᱭᱤᱰ ᱟᱠᱟᱭ᱾ ᱱᱚᱣᱟ ᱫᱚ ᱴᱷᱟᱹᱣᱠᱟᱹ ᱠᱷᱚᱵᱚᱨ ᱠᱟᱱᱟ᱾ ᱥᱟᱶᱛᱮ ᱟᱡ ᱨᱤᱱ ᱵᱟᱨᱭᱟ ᱵᱟᱹᱦᱩ ᱢᱮᱱᱟᱜ ᱟᱠᱟᱫ ᱠᱤᱱᱟ, ᱱᱚᱣᱟ ᱦᱚᱸ ᱴᱷᱟᱹᱣᱠᱟᱹ ᱠᱷᱚᱵᱚᱨ ᱠᱟᱱᱟ᱾ ᱟᱨ ᱵᱟᱹᱠᱤ ᱟᱯᱮᱭᱟᱜ ᱨᱟᱭ ᱠᱚᱢᱮᱱᱴ ᱠᱟᱛᱮᱫ ᱡᱚᱨᱩᱨ ᱮᱢᱚᱜ ᱯᱮ᱾ ᱟᱨ ᱱᱮᱦᱚᱨ ᱛᱟᱦᱮᱱ ᱠᱟᱱᱟ ᱵᱷᱤᱰᱤᱭᱳ ᱵᱚ ᱥᱮᱭᱟᱨ ᱢᱟ, ᱟᱨ ᱪᱮᱱᱮᱞ ᱡᱩᱫᱤ ᱵᱟᱝ ᱵᱚ ᱥᱟᱵᱥᱠᱨᱟᱭᱤᱵ ᱟᱠᱟᱫ ᱮᱱᱠᱷᱟᱱ ᱵᱚ ᱥᱟᱵᱥᱠᱨᱟᱭᱤᱵ ᱠᱟᱜ ᱢᱟ᱾